ᱥᱟᱹᱜᱩᱱ ᱡᱚᱦᱟᱨ᱾ ᱟᱨ ᱱᱤᱛᱚᱜ ᱚᱠᱟ ᱯᱮ ᱧᱮᱞᱮᱫ ᱠᱟᱱ ᱛᱮᱦᱮᱧᱟᱜ ᱮᱯᱤᱥᱳᱰ, ᱡᱚ ᱯᱨᱚᱛᱷᱚᱢ ᱡᱚ ᱟᱹᱫᱤᱵᱟᱹᱥᱤ ᱵᱤᱠᱟᱥ ᱠᱟᱞᱭᱟᱱ ᱥᱚᱢᱤᱛᱤ ᱢᱟᱫᱷᱭᱚᱢ ᱛᱮ ᱢᱤᱫᱴᱮᱡ ᱱᱟᱣᱟ ᱠᱟᱨ ᱛᱮ ᱢᱤᱫᱴᱮᱡ ᱪᱮᱱᱮᱞ ᱵᱮᱱᱟᱣ ᱟᱠᱟᱱᱟ᱾ ᱟᱨ ᱱᱚᱣᱟ ᱪᱮᱱᱮᱞ ᱫᱚ ᱢᱤᱫᱴᱮᱡ ᱟᱹᱫᱤᱵᱟᱹᱥᱤ ᱟᱵᱚ ᱥᱟᱱᱛᱟᱞ ᱥᱚᱢᱩᱫᱟᱭ ᱞᱟᱹᱜᱤᱫ ᱠᱟᱱᱟ᱾ ᱟᱨ ᱡᱚ ᱵᱷᱤ ᱠᱷᱚᱵᱚᱨ ᱱᱚᱣᱟ ᱢᱟᱫᱷᱭᱚᱢ ᱛᱮ ᱟᱯᱮ ᱠᱚ ᱛᱟᱞᱟᱨᱮ ᱫᱚᱦᱚᱭᱟ ᱟᱨ ᱯᱮ ᱧᱮᱞᱟ, ᱫᱟᱭᱟ ᱠᱟᱛᱮ ᱱᱚᱣᱟ ᱪᱮᱱᱮᱞ ᱫᱚ ᱯᱮ ᱥᱟᱵᱥᱠᱨᱟᱭᱤᱵ ᱛᱟᱵᱚᱱᱟ᱾ ᱟᱨ ᱡᱟᱦᱟᱱᱟᱜ ᱠᱟᱛᱷᱟ ᱡᱩᱫᱤ ᱛᱟᱦᱮᱱ ᱠᱷᱟᱡ, ᱚᱱᱟ ᱠᱚᱢᱮᱱᱴ ᱨᱮᱯᱮ ᱠᱚᱢᱮᱱᱴᱟ ᱟᱨ ᱥᱩᱡᱷᱟᱣ ᱯᱮ ᱮᱢᱚᱜᱼᱟ, ᱡᱮᱢᱚᱱ ᱵᱟᱹᱲᱛᱤ ᱠᱟᱭᱛᱮ ᱥᱚᱢᱟᱡᱽ ᱨᱮᱱᱟᱜ ᱠᱟᱛᱷᱟ ᱟᱯᱮ ᱠᱚ ᱛᱟᱞᱟᱨᱮ ᱫᱚᱦᱚ ᱡᱮᱢᱚᱱ, ᱟᱨ ᱚᱱᱠᱟ ᱞᱮᱠᱟᱛᱮ ᱟᱵᱚᱣᱟᱜ ᱥᱚᱢᱟᱡᱽ ᱞᱟᱦᱟ ᱥᱮᱫ ᱪᱟᱞᱟᱣ ᱤᱫᱤ᱾ ᱟᱫᱚ ᱚᱱᱟ ᱞᱟᱹᱜᱤᱫ ᱛᱮ ᱛᱮᱦᱮᱧ ᱟᱵᱚ ᱠᱚ ᱛᱟᱞᱟᱨᱮ ᱱᱩᱭ ᱵᱟᱹᱵᱩ ᱠᱚᱲᱟ, ᱢᱟᱱᱚᱛᱟᱱ ᱵᱟᱵᱞᱩ ᱴᱩᱰᱩ, ᱱᱩᱭ ᱱᱚᱣᱟ ᱢᱟᱫᱷᱭᱚᱢ ᱛᱮ ᱱᱩᱭᱮ ᱚᱛᱷᱚᱨᱟᱭᱡᱮᱥᱚᱱ ᱮ ᱧᱟᱢ ᱮᱫᱟ᱾ ᱟᱨ ᱚᱱᱠᱟ ᱞᱮᱠᱟᱛᱮ ᱱᱩᱭ ᱛᱮᱦᱮᱧ ᱠᱷᱚᱱ ᱱᱚᱣᱟ ᱱᱩᱭ ᱮᱢᱟᱭ ᱠᱟᱱᱟ, ᱱᱚᱣᱟᱧ ᱥᱚᱯᱨᱚᱫ ᱟᱭ ᱠᱟᱱᱟ᱾ ᱛᱮᱦᱮᱧ ᱟᱹᱫᱤᱵᱟᱹᱥᱤ ᱱᱟᱣᱟ ᱦᱩᱫᱤᱥ ᱪᱮᱱᱮᱞ ᱠᱟᱱᱟ ᱱᱚᱣᱟ ᱨᱮᱱᱟᱜ ᱧᱩᱛᱩᱢ ᱫᱚ᱾ ᱟᱫᱚ ᱢᱟ ᱛᱚᱵᱮ, ᱟᱛᱟᱝ ᱛᱟᱵᱚᱱ ᱢᱮ ᱟᱨ ᱥᱟᱶᱛᱮ ᱟᱫᱚ ᱱᱩᱭ ᱴᱷᱮᱡ ᱵᱟᱹᱠᱤ ᱠᱟᱛᱷᱟ ᱵᱚᱱ ᱵᱟᱰᱟᱭᱟ, ᱟᱨ ᱪᱮᱫ ᱞᱮᱠᱟᱭ ᱟᱹᱭᱠᱟᱹᱣ ᱮᱫᱟ ᱛᱮᱦᱮᱧ ᱚᱠᱟᱭ ᱧᱟᱢ ᱟᱠᱟᱫ, ᱟᱨ ᱛᱮᱦᱮᱧ ᱠᱷᱚᱡ ᱚᱠᱟᱭ ᱠᱟᱹᱢᱤ ᱥᱩᱨᱩᱭᱟ, ᱢᱤᱫ ᱵᱟᱨ ᱠᱟᱛᱷᱟ ᱱᱩᱭ ᱥᱮᱫ ᱵᱚᱱ ᱟᱸᱡᱚᱢᱟ᱾ ᱟᱹᱰᱤ ᱨᱟᱹᱥᱠᱟᱹᱣᱟᱱ ᱠᱟᱛᱷᱟ ᱠᱟᱱᱟ, ᱡᱚ ᱵᱚᱞᱮ ᱟᱹᱰᱤ ᱠᱳᱥᱤᱥ ᱛᱟᱦᱮᱸ ᱠᱟᱱ ᱛᱤᱧᱟᱹ, ᱡᱚ ᱵᱚᱞᱮ ᱤᱧ ᱦᱚᱸ ᱢᱤᱰᱤᱭᱟ ᱞᱮᱠᱟᱧ ᱠᱟᱹᱢᱤᱭᱟ ᱥᱮ ᱟᱵᱚ ᱥᱚᱢᱟᱡᱽ ᱡᱟᱜᱽᱨᱩᱠᱛᱟ ᱞᱟᱹᱜᱤᱫ ᱛᱮ ᱤᱧ ᱦᱚᱸ ᱢᱤᱫ ᱵᱟᱨ ᱤᱭᱩᱴᱩᱵᱽ ᱢᱟᱫᱽᱫᱷᱚᱢ ᱥᱮ ᱤᱭᱟᱹ ᱱᱤᱭᱟᱹ ᱛᱮᱧ ᱜᱟᱞᱢᱟᱨᱟᱣᱟ ᱟᱨ ᱥᱚᱢᱟᱡᱽ ᱥᱚᱸᱜᱮ ᱜᱟᱞᱟᱛ ᱥᱟᱹᱦᱤ ᱥᱚᱫᱚᱨ ᱡᱟᱹᱨᱩᱨᱤ ᱠᱟᱱᱟ᱾ ᱟᱵᱚ ᱥᱚᱢᱟᱡᱽ ᱨᱮ ᱚᱱᱠᱟ ᱢᱮᱱᱟᱜᱼᱟ ᱡᱚ ᱵᱚᱞᱮ ᱟᱵᱚ ᱡᱟᱦᱟᱱᱟᱜ ᱥᱟᱣᱟᱞ ᱵᱟᱵᱚᱱ ᱥᱟᱣᱟᱞ ᱫᱟᱲᱮᱭᱟᱜ ᱠᱟᱱᱟ, ᱵᱟᱵᱚᱱ ᱨᱚᱲ ᱫᱟᱲᱮᱭᱟᱜ ᱠᱟᱱᱟ᱾ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱵᱟᱹᱲᱤᱡ ᱧᱮᱞᱚᱜ ᱠᱟᱱᱟ, ᱞᱮᱠᱤᱱ ᱚᱱᱟ ᱵᱟᱹᱲᱤᱡ ᱵᱟᱵᱚᱱ ᱥᱚᱫᱚᱨ ᱮᱫᱟ᱾ ᱟᱫᱚ ᱚᱱᱟ ᱥᱚᱫᱚᱨ ᱞᱟᱹᱜᱤᱫ ᱛᱮ ᱟᱨ ᱵᱩᱡᱷᱟᱹᱣ ᱦᱚᱪᱚ ᱠᱚ ᱞᱟᱹᱜᱤᱫ ᱛᱮ ᱱᱤᱭᱟᱹ ᱪᱮᱱᱮᱞ ᱫᱚ ᱱᱟᱣᱟ ᱟᱹᱫᱤᱵᱟᱹᱥᱤ ᱱᱟᱣᱟ ᱦᱩᱫᱤᱥ ᱵᱮᱱᱟᱣ ᱟᱠᱟᱱᱟ᱾ ᱟᱨ ᱞᱮ ᱧᱟᱢ ᱠᱟᱹᱫᱟᱹᱧ, ᱟᱹᱰᱤ ᱨᱟᱹᱥᱠᱟᱹ ᱨᱮᱱᱟᱜ ᱠᱟᱛᱷᱟᱧ ᱟᱹᱭᱠᱟᱹᱣ ᱮᱫᱟ, ᱵᱚᱞᱮ ᱩᱱᱟᱹᱜ ᱨᱟᱹᱥᱠᱟᱹᱧ ᱟᱹᱭᱠᱟᱹᱣ ᱮᱫᱟ᱾ ᱟᱯᱮ ᱧᱮᱞ ᱵᱟᱲᱟᱭᱮᱫᱤᱧ ᱠᱷᱟᱱ ᱞᱟᱦᱟ ᱠᱷᱚᱡ ᱜᱮ ᱵᱚᱞᱮ ᱠᱷᱟᱹᱞᱤ ᱥᱴᱩᱰᱤᱭᱳ ᱨᱮᱧ ᱫᱩᱲᱩᱵ ᱠᱚᱜ ᱛᱮᱧ ᱜᱟᱞᱢᱟᱨᱟᱣ ᱛᱟᱦᱮᱸᱫ᱾ ᱱᱤᱛᱚᱜ ᱫᱚ ᱚᱱᱟ ᱥᱴᱩᱰᱤᱭᱳ ᱨᱮ ᱵᱟᱹᱧ ᱫᱩᱲᱩᱵᱼᱟ, ᱥᱤᱫᱷᱟᱹ ᱟᱯᱮ ᱠᱚ ᱴᱷᱮᱱ ᱜᱤᱧ ᱜᱟᱞᱢᱟᱨᱟᱣᱟ ᱥᱤᱫᱷᱟᱹ᱾ ᱡᱟᱦᱟᱸᱧ ᱥᱟᱣᱟᱞ ᱯᱮᱭᱟ ᱥᱮ ᱡᱟᱦᱟᱱᱟᱜ ᱤᱧ ᱦᱚᱸᱯᱮ ᱥᱟᱣᱟᱞ ᱫᱟᱲᱮᱣᱟᱹᱧ ᱠᱟᱱᱟ᱾ ᱟᱨ ᱥᱚᱢᱟᱡᱽ ᱵᱟᱹᱲᱤᱡ ᱛᱮ ᱪᱮᱫ ᱟᱜᱮ ᱵᱟᱲᱦᱟᱣ ᱛᱟᱵᱚᱱᱟ ᱟᱵᱚᱣᱟᱜ, ᱡᱟᱦᱟᱱᱟᱜ ᱵᱟᱹᱲᱤᱡ ᱠᱟᱱᱟ, ᱡᱟᱦᱟᱱᱟᱜ ᱢᱚᱡᱽ ᱠᱟᱱᱟ, ᱡᱚᱛᱚ ᱫᱟᱨᱥᱟᱣ ᱨᱮᱱᱟᱜ ᱡᱟᱹᱨᱩᱨᱤ ᱠᱟᱱᱟ᱾ ᱟᱵᱚ ᱦᱚᱲ ᱚᱱᱠᱟ ᱚᱱᱠᱟᱧ ᱧᱮᱞᱮᱫ ᱠᱚᱣᱟ ᱡᱮ ᱵᱚᱞᱮ ᱥᱚᱢᱟᱡᱽ ᱵᱟᱹᱲᱤᱡ ᱛᱮ ᱨᱮᱸᱜᱮᱡ ᱵᱟᱹᱱᱩᱜ ᱠᱚᱣᱟ, ᱵᱟᱹᱱᱩᱜ ᱛᱟᱠᱚᱣᱟ᱾ ᱟᱫᱚ ᱚᱱᱟ ᱠᱚ ᱦᱩᱫᱤᱥ ᱠᱟᱛᱮ ᱛᱮ ᱟᱨ ᱱᱟᱣᱟ ᱦᱩᱫᱤᱥ ᱞᱮᱠᱟᱛᱮ ᱱᱤᱭᱟᱹ ᱪᱮᱱᱮᱞ ᱫᱚ ᱵᱮᱱᱟᱣ ᱠᱟᱱᱟ᱾ ᱟᱨ ᱵᱟᱨ ᱵᱟᱨ ᱠᱟᱛᱷᱟᱧ ᱨᱚᱲᱟ ᱵᱚᱞᱮ ᱟᱹᱰᱤ ᱨᱟᱹᱥᱠᱟᱹ ᱠᱟᱛᱷᱟᱧ ᱟᱹᱭᱠᱟᱹᱣ ᱮᱫᱟ ᱵᱚᱞᱮ ᱱᱤᱭᱟᱹ ᱪᱮᱱᱮᱞ ᱤᱧ ᱠᱷᱩᱞᱟᱹᱣ ᱠᱟᱫᱟ, ᱱᱟᱣᱟ ᱦᱩᱫᱤᱥ, ᱟᱹᱫᱤᱵᱟᱹᱥᱤ ᱱᱟᱣᱟ ᱦᱩᱫᱤᱥ᱾ ᱟᱨ ᱚᱛᱷᱚᱨᱟᱭᱤᱡᱽ ᱠᱚ ᱮᱢ ᱠᱟᱣᱫᱤᱧ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱢᱟ ᱛᱚᱵᱮ ᱱᱤᱭᱟᱹ ᱵᱟᱲᱦᱟᱣ ᱛᱟᱵᱚᱱ ᱢᱮ, ᱱᱤᱭᱟᱹ ᱵᱤᱦᱟᱨ ᱨᱮᱱᱟᱜ ᱢᱤᱫᱴᱮᱱ ᱱᱤᱭᱩᱡᱽ ᱞᱮᱠᱟ ᱛᱮᱦᱚᱸ ᱠᱷᱚᱵᱚᱨ ᱧᱟᱢᱚᱜ ᱠᱟᱱᱟ ᱟᱨ ᱥᱟᱢᱟᱡᱤᱠ ᱠᱟᱛᱷᱟ ᱛᱮᱦᱚᱸ ᱵᱚᱱ ᱟᱜᱮ ᱵᱚᱱ ᱵᱟᱲᱦᱟᱣᱟ᱾ ᱟᱨ ᱠᱟᱛᱷᱟ ᱵᱚᱱ ᱢᱤᱫ ᱡᱩᱛᱟ, ᱮᱠᱛᱟᱭᱟᱵᱚᱱ ᱟᱨ ᱟᱜᱮ ᱵᱚᱱ ᱵᱟᱲᱦᱟᱣᱟ ᱟᱨ ᱥᱚᱢᱟᱡᱽ ᱵᱟᱹᱭ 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 ᱛᱮᱵᱚᱱ ᱵᱟᱧᱪᱟᱣᱟ᱾ ᱱᱤᱭᱟᱹ ᱜᱮ ᱤᱧᱟᱹᱜ ᱫᱚ ᱱᱤᱭᱟᱹ ᱤᱭᱩᱴᱩᱵᱽ ᱢᱟᱫᱽᱫᱷᱚᱢ ᱫᱚ ᱵᱚᱞᱮ ᱥᱚᱢᱟᱡᱽ ᱵᱚᱱ ᱵᱟᱧᱪᱟᱣᱟ ᱟᱨ ᱟᱜᱮ ᱵᱚᱱ ᱵᱟᱲᱦᱟᱣᱟ᱾ ᱢᱟ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱢᱟ ᱛᱚᱵᱮ ᱯᱷᱩᱞᱩ ᱢᱟᱨᱟᱱᱰᱤ ᱡᱮ ᱵᱚᱞᱮ ᱮᱢ ᱠᱟᱣᱫᱤᱧᱟᱹ ᱚᱛᱷᱚᱨᱟᱭᱤᱡᱽ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱢᱟ ᱛᱚᱵᱮ ᱡᱚᱦᱟᱨ ᱜᱮ᱾